ᱡᱚᱦᱟᱨ ᱜᱮ ᱥᱟᱱᱟᱢ ᱯᱟᱹᱴᱷᱩᱣᱟᱹ ᱠᱚ, ᱤᱧ ᱜᱮ ᱡᱤᱛᱮᱱ ᱦᱮᱢᱵᱨᱚᱢ᱾ ᱤᱧ ᱫᱚ 10 ᱪᱟᱱᱟᱪ ᱨᱮᱱ ᱯᱟᱹᱴᱷᱩᱣᱟᱹ ᱠᱚ ᱜᱚᱲᱚ ᱟᱠᱚ ᱞᱟᱹᱜᱤᱫ ᱤᱧ ᱠᱩᱨᱩᱢᱩᱴᱩ ᱟᱠᱟᱫᱟ᱾ ᱡᱩᱫᱤ ᱠᱟᱹᱴᱤᱡ ᱪᱟᱞᱟᱝ ᱜᱚᱲᱚ ᱯᱮ ᱧᱟᱢ ᱫᱟᱲᱮ ᱞᱮᱠᱷᱟᱡ ᱵᱮᱥᱤᱧ ᱠᱩᱥᱤ ᱠᱚᱜᱼᱟ᱾ ᱚᱱᱟᱛᱮ ᱵᱟᱝ ᱫᱮᱨᱤ ᱠᱟᱛᱮ, ᱵᱟᱝ ᱮᱰᱤᱴ ᱠᱟᱛᱮ ᱜᱤᱧ ᱤᱭᱩᱴᱤᱭᱩᱵ ᱨᱮᱧ ᱪᱟᱞ ᱠᱮᱫᱟ᱾ ᱱᱤᱛᱚᱜ ᱫᱚ MCQ ᱠᱩᱠᱞᱤ ᱵᱚᱱ ᱛᱮᱞᱟᱭᱟ, ᱡᱟᱦᱟᱸ ᱨᱮ ᱡᱩᱲᱩᱱ ᱫᱚ ᱦᱩᱭᱩᱜ ᱠᱟᱱᱟ 1᱾ ᱮᱛᱚᱦᱚᱵ ᱫᱟᱵᱚᱱ ᱯᱟᱹᱦᱤᱞ ᱠᱩᱠᱞᱤ, ᱡᱟᱦᱟᱸ ᱟᱹᱨᱤᱛᱮ ᱚᱛ ᱢᱩᱴᱷᱟᱹᱱ ᱩᱥᱩᱞ ᱠᱚᱢᱚᱜᱼᱟ, ᱚᱱᱟ ᱫᱚ? ᱯᱟᱹᱦᱤᱞᱟᱜ ᱫᱚ ᱦᱩᱭᱩᱜ ᱠᱟᱱᱟ ᱟᱨᱛᱟ, ᱟᱫᱨᱟᱣ, ᱯᱟᱹᱨᱤ ᱟᱹᱨᱤ, ᱟᱵᱚᱦᱚᱵᱤᱠᱟᱨ᱾ ᱮᱱᱥᱟᱨ ᱫᱚ ᱦᱩᱭᱩᱜᱼᱟ ᱟᱫᱨᱟᱣ᱾ ᱫᱚᱥᱟᱨᱟᱜ ᱫᱚ ᱦᱩᱭᱩᱜ ᱠᱟᱱᱟ ᱠᱤᱭᱩᱥᱮᱠ ᱟᱨ ᱠᱤᱭᱩᱢᱮᱠ ᱮᱠᱚᱠ ᱛᱮᱠᱚ ᱢᱟᱯᱟ᱾ ᱱᱟᱹᱭ ᱨᱮ ᱟᱹᱛᱩᱜ ᱫᱟᱜ, ᱦᱚᱭ, ᱟᱨᱮᱞ ᱞᱮ ᱯᱟᱦᱟᱲ ᱫᱷᱚᱥ᱾ ᱮᱱᱥᱟᱨ ᱫᱚ ᱦᱩᱭᱩᱜᱼᱟ ᱱᱟᱹᱭ ᱨᱮ ᱟᱹᱛᱩᱜ ᱫᱟᱜ ᱠᱚ ᱢᱟᱯᱟ᱾ ᱛᱮᱥᱟᱨᱟᱜ ᱫᱚ ᱦᱩᱭᱩᱜ ᱠᱟᱱᱟ ᱨᱚᱦᱚᱲ ᱴᱚᱴᱷᱟ ᱨᱮ ᱥᱟᱸᱜᱷᱟ ᱠᱚ ᱢᱮᱛᱟᱜᱼᱟ ᱠᱮᱱᱤᱭᱟᱱ, ᱵᱷᱤ ᱞᱮᱠᱟᱱ ᱫᱷᱟᱥᱱᱟ, ᱢᱚᱱᱛᱷᱚᱠᱩᱯ, ᱫᱷᱟᱱᱫ᱾ ᱮᱱᱥᱟᱨ ᱫᱚ ᱦᱩᱭᱩᱜᱼᱟ ᱠᱮᱱᱤᱭᱟᱱ᱾ ᱯᱩᱱᱟᱜ ᱫᱚ ᱦᱩᱭᱩᱜ ᱠᱟᱱᱟ ᱵᱩᱨᱩ ᱫᱮᱭᱟ ᱟᱨ ᱟᱨᱮᱞ ᱥᱟᱜᱟᱲ ᱢᱩᱫᱽᱨᱮ ᱡᱟᱦᱟᱸ ᱯᱷᱟᱸᱠ ᱧᱮᱞ ᱧᱟᱢᱚᱜᱼᱟ, ᱚᱱᱟ ᱠᱚ ᱢᱮᱛᱟᱜᱼᱟ ᱠᱨᱮᱵᱷᱟᱥ, ᱦᱤᱢᱥᱳᱯᱟᱱ, ᱦᱤᱢᱫᱨᱳᱱᱤ, ᱵᱟᱴᱥᱩᱱᱰ᱾ ᱮᱱᱥᱟᱨ ᱫᱚ ᱦᱩᱭᱩᱜᱼᱟ ᱵᱟᱴᱥᱩᱱᱰ᱾ ᱢᱚᱬᱮ ᱫᱚ ᱦᱩᱭᱩᱜ ᱠᱟᱱᱟ ᱢᱟᱥᱨᱚᱢ ᱨᱚᱠ ᱧᱩᱢᱟᱱ ᱚᱛ ᱢᱩᱴᱷᱟᱹᱱ ᱫᱚ ᱜᱳᱨ, ᱴᱚᱱᱴᱚᱲᱰᱟ, ᱮᱥᱠᱟᱨ, ᱢᱮᱱᱟᱰᱚᱱᱚᱠ ᱠᱚ ᱢᱮᱛᱟᱜᱼᱟ᱾ ᱚᱠᱟᱴᱟᱜ ᱦᱩᱭᱩᱜᱼᱟ? ᱮᱱᱥᱟᱨ ᱫᱚ ᱦᱩᱭᱩᱜᱼᱟ ᱜᱳᱨ᱾ ᱛᱩᱨᱩᱭᱟᱜ ᱫᱚ ᱦᱩᱭᱩᱜ ᱠᱟᱱᱟ ᱥᱤᱧ ᱚᱛ ᱟᱨ ᱪᱤᱱ ᱥᱤᱢᱟᱹ ᱨᱮᱠᱷᱟ ᱫᱚ ᱢᱮᱠᱢᱳᱦᱚᱱ, ᱰᱩᱨᱟᱱᱰ ᱞᱟᱭᱤᱱ, ᱨᱮᱰᱠᱞᱤᱯ ᱞᱟᱭᱤᱱ, LOC line ᱫᱟᱨᱟ ᱦᱟᱹᱴᱤᱧ ᱧᱩᱛᱩᱢ ᱢᱮᱱᱟᱜᱼᱟ ᱥᱮ ᱦᱟᱹᱴᱤᱧ ᱢᱮᱱᱟᱜᱼᱟ᱾ ᱮᱱᱥᱟᱨ ᱫᱚ ᱦᱩᱭᱩᱜᱼᱟ ᱢᱮᱠᱢᱳᱦᱚᱱ᱾ ᱮᱭᱟᱭᱟᱜ ᱫᱚ ᱦᱩᱭᱩᱜ ᱠᱟᱱᱟ ᱥᱤᱧ ᱚᱛ ᱨᱮᱱᱟᱜ ᱠᱚᱧᱮ ᱩᱛᱟᱹᱨ ᱴᱩᱰᱟᱹᱜ ᱦᱩᱭᱩᱜ ᱠᱟᱱᱟ ᱠᱚᱱᱱᱟᱠᱩᱢᱟᱨᱤ, ᱤᱱᱫᱤᱨᱟ ᱯᱚᱭᱮᱱᱴ, ᱞᱟᱠᱠᱷᱟᱫᱤᱯ, ᱯᱳᱨᱴ ᱵᱞᱮᱭᱟᱨ᱾ ᱛᱟᱦᱞᱮ ᱚᱠᱟᱴᱟᱜ ᱦᱩᱭᱩᱜᱼᱟ? ᱮᱱᱥᱟᱨ ᱫᱚ ᱦᱩᱭᱩᱜᱼᱟ ᱤᱱᱫᱤᱨᱟ ᱯᱚᱭᱮᱱᱴ᱾ ᱤᱨᱟᱹᱞᱟᱜ ᱠᱩᱠᱞᱤ ᱫᱚ, ᱠᱟᱨᱯᱟᱥ ᱟᱹᱰᱤ ᱡᱳᱨ ᱛᱮ ᱦᱩᱭᱩᱜᱼᱟ ᱦᱮᱸᱫᱮ ᱦᱟᱥᱟ ᱨᱮ, ᱯᱚᱞᱤ ᱦᱟᱥᱟ ᱨᱮ, ᱟᱨᱟᱜ ᱦᱟᱥᱟ ᱨᱮ, ᱜᱤᱛᱤᱞ ᱦᱟᱥᱟ ᱨᱮ᱾ ᱮᱱᱥᱟᱨ ᱫᱚ ᱦᱩᱭᱩᱜᱼᱟ ᱦᱮᱸᱫᱮ ᱦᱟᱥᱟ ᱨᱮ᱾ ᱟᱨᱮ ᱠᱩᱠᱞᱤ ᱫᱚ ᱪᱮᱫ? ᱟᱨᱮ ᱠᱩᱠᱞᱤ ᱫᱚ ᱦᱩᱭᱩᱜ ᱠᱟᱱᱟ, ᱥᱤᱧ ᱚᱛ ᱨᱮ ᱱᱤᱛᱚᱜ ᱛᱟᱞᱢᱟ ᱛᱟᱹᱨᱤ ᱴᱚᱴᱷᱟ ᱢᱮᱱᱟᱜᱼᱟ, ᱡᱟᱦᱟᱸ ᱫᱚ ᱵᱟᱝᱞᱟ ᱛᱮᱫᱚ ᱠᱮᱱᱫᱨᱚ ᱥᱟᱥᱤᱛᱚ ᱚᱧᱪᱚᱞ ᱢᱮᱱᱟᱜᱼᱟ᱾ ᱛᱩᱨᱩᱭ, ᱮᱭᱟᱭ, ᱤᱨᱟᱹᱞ, ᱟᱨᱮ᱾ ᱮᱱᱥᱟᱨ ᱫᱚ ᱦᱩᱭᱩᱜᱼᱟ ᱤᱨᱟᱹᱞ᱾ 10 ᱨᱮᱱᱟᱜ ᱫᱚᱭ ᱢᱮᱱᱫᱟ ᱪᱮᱫ? ᱥᱤᱧ ᱚᱛ ᱨᱮ ᱢᱤᱫᱴᱟᱝ ᱵᱩᱞᱩᱝ ᱟᱱᱟᱱ ᱵᱟᱸᱫᱮᱞᱟ ᱫᱚ ᱦᱩᱭᱩᱜ ᱠᱟᱱᱟ ᱯᱮᱝᱜᱟᱝ, ᱵᱷᱤᱢᱛᱟᱞ, ᱰᱟᱞ ᱵᱟᱸᱫᱮᱞᱟ, ᱞᱮᱠᱴᱟᱠ ᱵᱟᱸᱫᱮᱞᱟ᱾ ᱛᱟᱦᱞᱮ ᱮᱱᱥᱟᱨ ᱫᱚ ᱦᱩᱭᱩᱜᱼᱟ ᱯᱮᱝᱜᱚᱝ᱾ 11 ᱨᱮᱱᱟᱜ ᱫᱚ ᱦᱩᱭᱩᱜ ᱠᱟᱱᱟ ᱠᱩᱠᱞᱤ ᱫᱚ, ᱠᱚᱧᱮ ᱯᱟᱪᱷᱮ ᱥᱤᱧ ᱚᱛ ᱨᱮ ᱥᱤᱛᱩᱝ ᱨᱤᱛᱩ ᱨᱮ ᱫᱷᱩᱲᱤ ᱥᱟᱞᱟᱜ, ᱵᱟᱝᱞᱟ ᱛᱮᱫᱚ ᱡᱷᱚᱲ ᱠᱚ ᱢᱮᱛᱟᱜ ᱠᱟᱱᱟ, ᱟᱹᱰᱤ ᱡᱳᱨᱟᱱ ᱦᱚᱭ, ᱚᱱᱟ ᱫᱚᱠᱚ ᱢᱮᱛᱟᱜ ᱠᱟᱱᱟ ᱠᱟᱞᱵᱳᱭᱥᱟᱠᱷᱤ, ᱟᱸᱫᱷᱤ, ᱯᱟᱪᱷᱮ ᱡᱷᱚᱧᱡᱟ, ᱥᱮᱞᱩ᱾ ᱮᱱᱥᱟᱨ ᱫᱚ ᱦᱩᱭᱩᱜᱼᱟ ᱟᱸᱫᱷᱤ ᱠᱚ ᱢᱮᱛᱟᱜᱼᱟ᱾ 12 ᱨᱮᱱᱟᱜ ᱠᱩᱠᱞᱤ ᱫᱚ ᱦᱩᱭᱩᱜ ᱠᱟᱱᱟ ᱪᱮᱫ? 12 ᱨᱮᱱᱟᱜ ᱠᱩᱠᱞᱤ ᱫᱚ, ᱥᱤᱧ ᱚᱛ ᱨᱮ ᱡᱚᱛᱚ ᱠᱷᱚᱱ ᱡᱟᱹᱥᱛᱤ ᱫᱟᱜ ᱟᱨᱮᱡ ᱦᱩᱭᱩᱜᱼᱟ ᱚᱠᱟ ᱟᱹᱨᱤ ᱛᱮ ᱥᱮ ᱚᱠᱟ ᱦᱚᱨᱟ ᱛᱮ? ᱠᱩᱧ ᱟᱨ ᱰᱷᱟᱠᱚᱡ ᱠᱩᱧ, ᱫᱟᱨᱦᱟ, ᱜᱟᱰᱟ, ᱵᱟᱸᱫᱮᱞᱟ᱾ ᱮᱱᱥᱟᱨ ᱫᱚ ᱦᱩᱭᱩᱜᱼᱟ ᱪᱮᱫ? ᱵᱩᱨᱩ ᱟᱨ ᱰᱷᱟᱠᱚᱡ ᱠᱩᱧ᱾ 13 ᱨᱮᱫᱚ ᱪᱮᱫ ᱦᱩᱭᱩᱜᱼᱟ? ᱢᱚᱦᱟᱱᱚᱜᱚᱨ ᱨᱮ ᱢᱟᱹᱱᱢᱤ ᱠᱚ L ᱦᱩᱭᱩᱜ ᱠᱟᱱᱟ, ᱢᱟᱱᱮ ᱱᱩᱱᱛᱚᱢᱚ ᱥᱚᱝᱠᱷᱟ ᱞᱟᱜᱟᱜᱼᱟ᱾ ᱦᱩᱭᱩᱜ ᱠᱚᱨᱛᱮ ᱜᱮᱞᱮ ᱛᱤᱱᱟᱹᱜ ᱞᱟᱜᱟᱜᱼᱟ? 1 ᱞᱟᱠᱷ ᱠᱷᱚᱡ ᱰᱷᱮᱨ, 10,000, 5,000, 10,000 ᱠᱷᱚᱡ ᱰᱷᱮᱨ᱾ ᱮᱱᱥᱟᱨ ᱫᱚ ᱪᱮᱫ ᱦᱩᱭᱩᱜᱼᱟ? 10,000 ᱠᱷᱚᱡ ᱰᱷᱮᱨ᱾ 14 ᱨᱮᱫᱚ ᱪᱮᱫ ᱦᱩᱭᱩᱜ ᱠᱟᱱᱟ? ᱥᱤᱧ ᱚᱛ ᱨᱮᱭᱟᱜ ᱡᱚᱛᱚ ᱠᱷᱚᱡ ᱡᱟᱹᱥᱛᱤ ᱡᱤᱞᱤᱧ ᱡᱟᱹᱛᱤᱭᱟᱹᱨᱤ ᱰᱟᱦᱟᱨ ᱫᱚ NH2, NH5, NH6, NH44᱾ Answer ᱫᱚ ᱦᱩᱭᱩᱜᱼᱟ NH44᱾ ᱱᱤᱛᱚᱜ ᱫᱚ ᱥᱟᱹᱨᱤ ᱥᱮ ᱮᱲᱮ ᱵᱚᱱ ᱧᱮᱞᱟ᱾ ᱥᱟᱹᱨᱤ ᱦᱩᱭᱩᱜ ᱠᱷᱟᱡ ᱫᱚ ᱥᱟᱹᱨᱤ ᱵᱚᱱ ᱥᱟᱹᱨᱤᱭᱟ, ᱟᱨ ᱮᱲᱮ ᱠᱷᱟᱡ ᱫᱚ ᱮᱲᱮ ᱵᱚᱱ ᱚᱞᱟ᱾ ᱢᱮᱱᱫᱟᱭ, ᱫᱟᱜ ᱪᱟᱨᱠᱷᱟ ᱨᱮᱱᱟᱜ ᱢᱟᱹᱦᱤᱨ ᱟᱱᱟᱝ ᱫᱚ ᱱᱟᱹᱭ᱾ ᱥᱟᱹᱨᱤ ᱥᱮ ᱮᱲᱮ? ᱱᱤᱭᱟᱹ ᱫᱚ ᱥᱟᱹᱨᱤ ᱠᱟᱱᱟ᱾ ᱫᱚᱥᱟᱨ ᱫᱚ ᱦᱩᱭᱩᱜ ᱠᱟᱱᱟ, ᱟᱨᱮᱞ ᱜᱟᱱᱟᱜᱼᱟ ᱩᱥᱩᱞ ᱞᱟᱛᱟᱨ ᱴᱚᱴᱷᱟ ᱨᱮ ᱠᱚᱢ, ᱢᱟᱱᱮ ᱛᱷᱚᱲᱟ ᱟᱨᱠᱤ᱾ ᱥᱟᱹᱨᱤ ᱥᱮ ᱮᱲᱮ ᱠᱟᱱᱟ? ᱱᱤᱭᱟᱹ ᱫᱚ ᱮᱲᱮ ᱠᱟᱱᱟ᱾ ᱛᱮᱥᱟᱨ ᱫᱚ ᱦᱩᱭᱩᱜ ᱠᱟᱱᱟ, ᱥᱤᱧ ᱚᱛ ᱨᱮᱭᱟᱜ ᱛᱟᱞᱢᱟ ᱥᱮᱫ ᱛᱮ ᱢᱚᱠᱚᱨ ᱠᱨᱟᱱᱛᱤ ᱨᱮᱠᱷᱟ ᱢᱮᱱᱟᱜᱼᱟ᱾ ᱥᱟᱹᱨᱤ ᱥᱮ ᱮᱲᱮ? ᱱᱤᱭᱟᱹ ᱫᱚ ᱮᱲᱮ ᱠᱟᱱᱟ᱾ ᱯᱩᱱᱟᱜ ᱫᱚ ᱦᱩᱭᱩᱜ ᱠᱟᱱᱟ, ᱢᱮᱦᱮᱜᱟᱱᱤ ᱫᱚ ᱦᱩᱭᱩᱜ ᱠᱟᱱᱟ ᱥᱟᱨᱟ ᱦᱟᱹᱨᱭᱟᱹᱲ ᱵᱤᱨ ᱫᱟᱨᱮ᱾ ᱥᱟᱹᱨᱤ ᱥᱮ ᱮᱲᱮ? ᱱᱤᱭᱟᱹ ᱫᱚ ᱥᱟᱹᱨᱤ ᱠᱟᱱᱟ᱾ ᱢᱚᱬᱮᱭᱟᱜ ᱫᱚ ᱪᱮᱫ ᱦᱩᱭᱩᱜ ᱠᱟᱱᱟ? ᱤᱧᱡᱤᱱᱤᱭᱟᱨᱤᱝ ᱥᱤᱞᱯᱚ ᱫᱚ ᱵᱩᱥᱟᱹᱲ ᱨᱟᱠᱟᱵ ᱥᱤᱞᱯᱚ ᱠᱚ ᱢᱮᱛᱟᱜᱼᱟ, ᱡᱟᱦᱟᱸ ᱤᱝᱞᱤᱥ ᱛᱮᱫᱚ ᱨᱟᱭᱡᱤᱝ ᱤᱱᱰᱟᱥᱴᱨᱤ ᱠᱚ ᱢᱮᱛᱟᱜᱼᱟ᱾ ᱥᱟᱹᱨᱤ ᱥᱮ ᱮᱲᱮ? ᱱᱤᱭᱟᱹ ᱫᱚ ᱮᱲᱮ ᱠᱟᱱᱟ᱾ ᱛᱩᱨᱩᱭᱟᱜ ᱫᱚ ᱦᱩᱭᱩᱜ ᱠᱟᱱᱟ, ᱟᱨᱮᱞ ᱥᱟᱜᱟᱲ ᱞᱤᱜᱤᱱ ᱫᱟᱜ ᱥᱮᱞᱮᱫ ᱠᱤᱱᱛᱮ ᱵᱟᱡᱟᱫᱟ ᱛᱮᱭᱟᱨᱚᱜᱼᱟ᱾ ᱥᱟᱹᱨᱤ ᱥᱮ ᱮᱲᱮ? ᱱᱤᱭᱟᱹ ᱫᱚ ᱮᱲᱮ ᱠᱟᱱᱟ᱾ ᱮᱭᱟᱭᱟᱜ ᱫᱚ ᱪᱮᱫ ᱦᱩᱭᱩᱜ ᱠᱟᱱᱟ? ᱥᱤᱧ ᱚᱛ ᱨᱮᱭᱟᱜ ᱯᱚᱪᱷᱤᱢ ᱵᱚᱝᱜᱮ ᱨᱮ ᱡᱟᱹᱥᱛᱤ ᱢᱟᱹᱱᱢᱤ ᱢᱮᱱᱟᱜ ᱠᱚᱣᱟ᱾ ᱥᱟᱹᱨᱤ ᱥᱮ ᱮᱲᱮ? ᱱᱤᱭᱟᱹ ᱫᱚ ᱮᱲᱮ ᱠᱟᱱᱟ᱾ ᱛᱟᱨᱯᱚᱨᱮ ᱵᱚᱱ ᱧᱮᱞᱟ, ᱛᱟᱨᱯᱚᱨᱮ ᱠᱩᱠᱞᱤ ᱫᱚ ᱦᱩᱭᱩᱜ ᱠᱟᱱᱟ, ᱯᱷᱟᱸᱠ ᱵᱚ ᱯᱮᱨᱮᱡᱟ, ᱢᱟᱱᱮ ᱡᱟᱹᱨᱩᱲᱟᱱ ᱟᱹᱲᱟᱹ ᱯᱷᱟᱸᱠ ᱯᱮᱨᱮᱡᱽ ᱢᱮ, ᱡᱟᱹᱨᱩᱲᱟᱱ ᱟᱹᱲᱟᱹᱛᱮ ᱯᱷᱟᱸᱠ ᱯᱮᱨᱮᱡᱽ ᱢᱮ᱾ ᱯᱟᱹᱦᱤᱞᱟᱜ ᱫᱚ ᱦᱩᱭᱩᱜ ᱠᱟᱱᱟ, ᱞᱚᱭᱮᱥᱚᱨᱟᱱ ᱰᱟᱹᱦᱤ ᱦᱚᱭᱟᱜ ᱰᱮᱥ ᱠᱟᱹᱢᱤᱛᱮ ᱵᱩᱥᱟᱹᱲᱚᱜᱼᱟ᱾ ᱪᱮᱫ ᱠᱟᱹᱢᱤᱛᱮ ᱵᱩᱥᱟᱹᱲᱚᱜᱼᱟ? ᱥᱟᱧᱪᱟᱣ ᱠᱟᱹᱢᱤ ᱛᱮ ᱵᱩᱥᱟᱹᱲᱚᱜᱼᱟ᱾ ᱚᱱᱟ ᱰᱮᱥ ᱨᱮᱫᱚ ᱥᱟᱧᱪᱟᱣ ᱠᱟᱹᱢᱤ, ᱥᱟᱧᱪᱟᱣ ᱚᱞ ᱦᱩᱭᱩᱜᱼᱟ᱾ ᱫᱚᱥᱟᱨ ᱫᱚ ᱪᱮᱫ ᱠᱟᱱᱟ? ᱥᱤᱧ ᱚᱛ ᱨᱮᱭᱟᱜ ᱡᱚᱛᱚ ᱠᱷᱚᱱ ᱞᱟᱹᱴᱩ ᱱᱟᱹᱭ ᱰᱟᱹᱰᱩ ᱰᱷᱤᱯ ᱦᱩᱭᱩᱜ ᱠᱟᱱᱟ ᱰᱮᱥ᱾ ᱢᱟᱱᱮ ᱚᱸᱰᱮ ᱪᱮᱫ ᱦᱩᱭᱩᱜᱼᱟ? ᱛᱟᱦᱞᱮ ᱦᱩᱭᱩᱜ ᱠᱟᱱᱟ ᱪᱮᱫ? ᱢᱟᱡᱩᱞᱤ ᱦᱩᱭᱩᱜᱼᱟ, ᱢᱟᱡᱩᱞᱤ ᱰᱟᱹᱰᱩ ᱰᱷᱤᱯ᱾ ᱛᱮᱥᱟᱨ ᱫᱚ ᱦᱩᱭᱩᱜ ᱠᱟᱱᱟ ᱥᱤᱧ ᱚᱛ ᱨᱮᱱᱟᱜ ᱱᱟᱣᱟ ᱯᱚᱱᱚᱛ ᱦᱩᱭᱩᱜ ᱠᱟᱱᱟ ᱰᱮᱥ᱾ ᱪᱮᱫ ᱦᱩᱭᱩᱜᱼᱟ? ᱛᱮᱞᱮᱝᱜᱟᱱᱟ ᱦᱩᱭᱩᱜᱼᱟ᱾ ᱯᱩᱱᱟᱜ ᱫᱚ ᱦᱩᱭᱩᱜ ᱠᱟᱱᱟ, ᱯᱩᱱᱟᱜ ᱫᱚᱧ ᱞᱟᱹᱭ ᱠᱮᱫᱟ, ᱢᱚᱬᱮᱭᱟᱜ ᱦᱩᱭᱩᱜ ᱠᱟᱱᱟ ᱥᱤᱧ ᱚᱛ ᱨᱮᱱᱟᱜ ᱩᱥᱩᱞᱟᱱ ᱵᱩᱨᱩ ᱪᱩᱲᱟᱹ ᱫᱚ ᱰᱮᱥ᱾ ᱛᱟᱦᱞᱮ ᱩᱥᱩᱞᱟᱱ ᱵᱩᱨᱩ ᱪᱩᱲᱟᱹ ᱫᱚ ᱪᱮᱫ? ᱜᱚᱰᱤᱱ ᱚᱥᱴᱤᱱ ᱥᱮ K2᱾ ᱢᱚᱬᱮᱭᱟᱜ ᱫᱚ ᱦᱩᱭᱩᱜ ᱠᱟᱱᱟ ᱥᱤᱧ ᱚᱛ ᱨᱮᱭᱟᱜ ᱫᱟᱜ ᱨᱤᱢᱤᱞ ᱰᱮᱥ ᱞᱮᱠᱟᱱᱟ᱾ ᱢᱟᱱᱮ ᱪᱮᱫ ᱞᱮᱠᱟᱱᱟ? ᱥᱤᱧ ᱚᱛ ᱨᱮᱱᱟᱜ ᱫᱟᱜ ᱨᱤᱢᱤᱞ ᱪᱮᱫ ᱞᱮᱠᱟᱱᱟ? ᱛᱟᱦᱞᱮ ᱚᱱᱟ ᱰᱮᱥ ᱨᱮᱫᱚ ᱪᱮᱫ ᱦᱩᱭᱩᱜᱼᱟ? ᱩᱨᱜᱩᱢ ᱚᱫᱟ ᱥᱟᱠᱨᱟᱛ ᱨᱤᱛᱩ ᱟᱹᱨᱤ᱾ ᱛᱩᱨᱩᱭᱟᱜ ᱫᱚ ᱦᱩᱭᱩᱜ ᱠᱟᱱᱟ ᱪᱮᱫ? ᱥᱤᱧ ᱚᱛ ᱨᱮᱱᱟᱜ ᱢᱩᱠᱷᱤᱭᱟᱹ ᱠᱟᱥᱠᱚᱢ ᱯᱷᱚᱥᱚᱞ ᱫᱚ ᱰᱮᱥ᱾ ᱛᱟᱦᱞᱮ ᱪᱮᱫ? ᱯᱟᱴ ᱦᱩᱭᱩᱜᱼᱟ᱾ ᱛᱟᱨᱯᱚᱨᱮ ᱮᱭᱟᱭ ᱨᱮᱱᱟᱜ ᱫᱚ ᱪᱮᱫ ᱮ ᱢᱮᱱᱫᱟ? ᱰᱮᱥ ᱜᱮ ᱥᱤᱧ ᱚᱛ ᱨᱮᱱᱟᱜ ᱢᱮᱱᱪᱮᱥᱴᱟᱨ ᱠᱚ ᱢᱮᱛᱟᱜᱼᱟ᱾ ᱛᱟᱦᱞᱮ ᱚᱸᱰᱮ ᱪᱮᱫ ᱦᱩᱭᱩᱜᱼᱟ? ᱟᱢᱮᱫᱟᱵᱟᱫᱽ ᱜᱮ ᱥᱤᱧ ᱚᱛ ᱨᱮᱱᱟᱜ ᱢᱮᱱᱪᱮᱥᱴᱟᱨ ᱠᱚ ᱢᱮᱛᱟᱜᱼᱟ᱾ ᱛᱟᱨᱯᱚᱨᱮ ᱠᱩᱠᱞᱤ ᱵᱚᱱ ᱦᱤᱡᱩᱜ ᱠᱟᱱᱟ, ᱢᱤᱫ ᱵᱟᱨ ᱠᱟᱛᱷᱟ ᱛᱮ ᱛᱮᱞᱟᱭ ᱢᱮ᱾ ᱯᱟᱹᱦᱤᱞᱟᱜ ᱫᱚ ᱦᱩᱭᱩᱜ ᱠᱟᱱᱟ ᱪᱮᱫ? ᱞᱳᱦᱟᱪᱚᱲᱟ ᱰᱟᱹᱰᱩ ᱰᱷᱤᱯ ᱚᱠᱟ ᱱᱟᱹᱭ ᱢᱳᱦᱚᱱᱟ ᱨᱮ ᱢᱮᱱᱟᱜᱼᱟ? ᱦᱩᱜᱽᱞᱤ ᱱᱟᱹᱭ ᱨᱮ ᱢᱮᱱᱟᱜᱼᱟ᱾ ᱫᱚᱥᱟᱨᱟᱜ ᱫᱚ ᱦᱩᱭᱩᱜ ᱠᱟᱱᱟ ᱪᱮᱫ? ᱥᱤᱧ ᱚᱛ ᱨᱮᱱᱟᱜ ᱟᱹᱰᱤ ᱢᱟᱨᱟᱝ ᱟᱨᱮᱞ ᱥᱟᱜᱟᱲ ᱫᱚ ᱚᱠᱟᱴᱟᱜ? ᱥᱤᱭᱟᱪᱮᱱ᱾ ᱛᱮᱥᱟᱨᱟᱜ ᱫᱚ ᱦᱩᱭᱩᱜ ᱠᱟᱱᱟ, ᱵᱤᱨ ᱫᱚ ᱚᱠᱟ ᱯᱚᱱᱚᱛ ᱨᱮ ᱡᱟᱹᱥᱛᱤ ᱢᱮᱱᱟᱜᱼᱟ? ᱮᱱᱥᱟᱨ ᱫᱚ ᱦᱩᱭᱩᱜ ᱠᱟᱱᱟ ᱢᱚᱫᱽᱫᱷᱚ ᱯᱨᱚᱫᱮᱥ ᱨᱮ᱾ ᱯᱩᱱᱟᱜ ᱫᱚ ᱦᱩᱭᱩᱜ ᱠᱟᱱᱟ, ᱥᱤᱧ ᱚᱛ ᱨᱮ ᱢᱟᱹᱱᱢᱤ ᱫᱟᱹᱨᱭᱟᱹ ᱛᱤᱱᱟᱹᱜ? 382 ᱡᱚᱱ ᱵᱚᱨᱜᱚ ᱠᱤᱞᱳᱢᱤᱴᱟᱨ, ᱢᱟᱱᱮ 392 ᱦᱚᱲ ᱯᱨᱚᱛᱤ ᱵᱚᱨᱜᱚ ᱠᱤᱞᱳᱢᱤᱴᱟᱨ ᱨᱮ᱾ ᱛᱩᱨᱩᱭᱟᱜ ᱫᱚ ᱦᱩᱭᱩᱜ ᱠᱟᱱᱟ, ᱯᱚᱪᱷᱤᱢ ᱵᱟᱝᱞᱟ ᱨᱮᱭᱟᱜ ᱚᱠᱟᱨᱮ ᱨᱮᱞ ᱤᱧᱡᱤᱱ ᱠᱟᱹᱨᱠᱷᱟᱱᱟ ᱢᱮᱱᱟᱜᱼᱟ? ᱪᱤᱛᱛᱚᱨᱚᱧᱡᱚᱱ ᱨᱮ᱾ ᱚᱠᱟᱨᱮ ᱢᱮᱱᱟᱜᱼᱟ? ᱪᱤᱛᱛᱚᱨᱚᱧᱡᱚᱱ ᱨᱮ᱾ ᱛᱩᱨᱩᱭ ᱫᱚ ᱦᱩᱭᱩᱜ ᱠᱟᱱᱟ ᱪᱮᱫ? ᱢᱤᱫᱴᱟᱝ ᱟᱞᱜᱟ ᱨᱮᱦᱮᱫ ᱥᱤᱞᱯᱚ ᱧᱩᱛᱩᱢ ᱞᱟᱹᱭ ᱢᱮ᱾ ᱟᱞᱜᱟ ᱨᱮᱦᱮᱫ ᱥᱤᱞᱯᱚ ᱧᱩᱛᱩᱢ ᱞᱟᱹᱭ ᱢᱮ᱾ ᱪᱮᱫ? ᱠᱟᱥᱠᱚᱢ ᱞᱩᱜᱽᱲᱤ ᱥᱤᱞᱯᱚ᱾ ᱮᱭᱟᱭᱟᱜ ᱫᱚ ᱦᱩᱭᱩᱜ ᱠᱟᱱᱟ ᱪᱮᱫ? ᱢᱤᱫᱴᱟᱝ ᱡᱟᱭᱤᱫ ᱡᱚ ᱯᱟᱹᱛᱤ ᱧᱩᱢ ᱢᱮ᱾ ᱪᱮᱫ ᱦᱩᱭᱩᱜᱼᱟ? ᱡᱟᱭᱤᱫ ᱡᱚ ᱯᱟᱹᱛᱤ ᱫᱚ ᱪᱮᱫ? ᱜᱟᱹᱦᱤᱨ ᱦᱩᱲᱩ᱾ ᱪᱮᱫ? ᱜᱟᱹᱦᱤᱨ ᱦᱩᱲᱩ᱾ ᱡᱟᱭᱤᱫ ᱡᱚ ᱯᱟᱹᱛᱤ ᱫᱚ ᱦᱩᱭᱩᱜ ᱠᱟᱱᱟ ᱜᱟᱹᱦᱤᱨ ᱦᱩᱲᱩ᱾ ᱤᱨᱟᱹᱞ ᱫᱚ ᱪᱮᱫ ᱦᱩᱭᱩᱜ ᱠᱟᱱᱟ? ᱜᱤᱛᱤᱞ ᱜᱚᱰᱟ ᱨᱮᱱᱟᱜ ᱢᱮᱱᱮᱱ ᱫᱚ ᱪᱮᱫ? ᱜᱚᱡ ᱯᱚᱱᱚᱛ᱾ ᱜᱚᱡ ᱯᱚᱱᱚᱛ, ᱡᱮᱴᱟ ᱵᱟᱝᱞᱟ ᱛᱮᱫᱚ ᱠᱚ ᱢᱮᱛᱟᱜᱼᱟ ᱢᱤᱛᱮᱨ ᱫᱮᱥ᱾ ᱛᱟᱦᱞᱮ ᱜᱚᱡ ᱯᱚᱱᱚᱛ ᱠᱚ ᱢᱮᱛᱟᱜᱼᱟ᱾